ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱟᱨᱦᱚᱸ ᱛᱮᱦᱮᱧ ᱱᱟᱣᱟ ᱵᱷᱤᱰᱤᱭᱳ ᱛᱮ ᱥᱮᱴᱮᱨᱮᱱᱟᱹᱧ᱾ ᱟᱥᱟᱭᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱵᱷᱤᱰᱤᱭᱳ ᱡᱩᱫᱤ ᱦᱮᱞᱯᱯᱷᱩᱞ ᱯᱮ ᱢᱚᱱᱮ ᱠᱷᱟᱱ ᱢᱤᱫᱴᱮᱱ ᱞᱟᱭᱤᱠ ᱮᱢ ᱫᱚ ᱟᱞᱚᱯᱮ ᱦᱤᱲᱤᱧ ᱛᱟᱵᱚᱱᱟ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱳᱥᱟᱞ ᱢᱩᱵᱷᱢᱮᱱᱴ, ᱥᱟᱶᱛᱟ ᱞᱟᱲᱟᱣᱱᱟ ᱫᱚ ᱪᱮᱫ ᱠᱟᱱᱟ? ᱥᱟᱶᱛᱟ ᱞᱟᱲᱟᱣᱱᱟ ᱨᱮᱭᱟᱜ ᱥᱤᱨᱟᱹ ᱪᱚᱨᱤᱛ ᱫᱚ ᱪᱮᱫ ᱠᱟᱱᱟ? ᱛᱮᱞᱟ, ᱥᱟᱶᱛᱟ ᱞᱟᱲᱟᱣᱱᱟ ᱫᱚ ᱪᱮᱫ ᱠᱟᱱᱟ, ᱚᱱᱟ ᱨᱮᱭᱟᱜ ᱛᱮᱞᱟ ᱢᱤᱫ ᱠᱟᱛᱷᱟ ᱛᱮ ᱮᱢᱚᱜ ᱫᱚ ᱟᱱᱟᱴ ᱜᱮᱭᱟ᱾ ᱱᱚᱣᱟ ᱤᱫᱤ ᱠᱟᱛᱮ ᱟᱭᱢᱟ ᱥᱟᱶᱛᱟ ᱥᱮ ᱥᱚᱢᱟᱡᱽ ᱥᱟᱸᱜᱷᱟᱨᱤᱭᱟᱹ ᱟᱭᱢᱟ ᱞᱮᱠᱟᱱ ᱨᱚᱲ ᱟᱠᱟᱫᱟ, ᱡᱮᱞᱮᱠᱟ ᱵᱞᱩᱢᱟᱨ ᱢᱟᱱᱚᱛᱟᱱ ᱠᱟᱛᱷᱟ ᱫᱚ, ᱥᱟᱶᱛᱟ ᱞᱟᱲᱟᱣᱱᱟ ᱫᱚ ᱱᱚᱝᱠᱟᱱ ᱜᱚᱴᱟ ᱠᱩᱨᱩᱢᱩᱴᱩ ᱢᱮᱱᱟᱜᱼᱟ, ᱡᱟᱦᱟᱸ ᱨᱮᱫᱚ ᱡᱤᱭᱚᱱ ᱨᱮᱱᱟᱜ ᱢᱤᱫ ᱱᱟᱣᱟ ᱵᱚᱱᱫᱮᱡ ᱥᱮ ᱵᱮᱵᱚᱥᱛᱷᱟ ᱮ ᱥᱛᱷᱟᱯᱚᱱᱟ᱾ ᱮᱱᱰᱟᱨᱥᱚᱱ ᱟᱨ ᱯᱟᱨᱠᱟᱨ ᱛᱟᱹᱠᱤᱱ ᱫᱚ ᱥᱟᱱᱛᱟᱲᱤ ᱞᱟᱲᱟᱣᱱᱟ ᱪᱟᱨᱪᱟ ᱠᱟᱛᱮ ᱠᱤᱱ ᱢᱮᱱ ᱟᱠᱟᱫᱟ, "We may define a social movement as a form of dynamic pluralistic behavior which progressively develops structure through time and aims at partial or complete modification of the social order." ᱨᱳᱡᱽ ᱮ ᱞᱟᱹᱭ ᱟᱠᱟᱫᱟ, "An informal organization of a large number of persons to gain social the combined efforts of many persons to modify or replace the dominant cultures, complex institution or cliques in a society." ᱪᱮᱛᱟᱱ ᱨᱮ ᱚᱞᱮᱱ ᱠᱟᱛᱷᱟ ᱠᱷᱚᱱ ᱜᱮ ᱱᱚᱣᱟ ᱵᱟᱲᱟᱭᱚᱜ ᱠᱟᱱᱟ ᱡᱮ ᱱᱚᱣᱟ ᱥᱟᱱᱛᱟᱲᱤ ᱞᱟᱲᱟᱣᱱᱟ ᱫᱚ ᱥᱟᱶᱛᱟ ᱨᱮ ᱵᱚᱱᱚᱫᱚᱞ ᱥᱤᱨᱡᱟᱹᱣ ᱞᱟᱹᱜᱤᱫ ᱜᱚᱴᱟ ᱠᱩᱨᱩᱢᱩᱴᱩ ᱞᱮᱠᱟᱛᱮ ᱧᱮᱞ ᱟᱠᱟᱱᱟ᱾ ᱡᱚᱠᱷᱚᱱ ᱥᱟᱶᱛᱟ ᱨᱮᱱ ᱟᱭᱢᱟ ᱦᱚᱲ ᱱᱚᱣᱟ ᱠᱚ ᱟᱹᱭᱠᱟᱹᱣᱟ ᱥᱮ ᱵᱩᱡᱷᱟᱹᱣᱟᱠᱚ ᱡᱮ ᱱᱟᱦᱟᱜ ᱥᱟᱱᱛᱟᱲᱤ ᱵᱚᱱᱫᱮᱡ ᱵᱟᱹᱲᱤᱡᱚᱜ ᱠᱟᱱ ᱠᱷᱟᱹᱛᱤᱨ ᱚᱱᱟ ᱨᱮᱭᱟᱜ ᱞᱟᱹᱠᱛᱤᱭᱟᱱᱟᱜ ᱠᱚ ᱯᱩᱨᱩᱱ ᱞᱟᱹᱜᱤᱫ ᱛᱮ ᱵᱟᱝ ᱛᱟᱦᱮᱱ ᱠᱟᱱᱟ, ᱩᱱᱫᱚ ᱚᱱᱟ ᱠᱚ ᱟᱹᱨᱩᱭ ᱥᱮ ᱯᱩᱨᱟᱹᱯᱩᱨᱤ ᱵᱚᱱᱚᱫᱚᱞ ᱨᱮᱭᱟᱜ ᱜᱩᱴ ᱥᱮ ᱡᱚᱛᱚ ᱦᱚᱲ ᱠᱚ ᱠᱩᱨᱩᱢᱩᱴᱩᱭᱟ, ᱚᱱᱟᱜᱮ ᱞᱟᱲᱟᱣᱱᱟ ᱫᱚ᱾ ᱥᱟᱢᱟᱡᱤᱠ ᱞᱟᱲᱟᱣᱱᱟ ᱫᱚ ᱛᱤᱱᱟᱹᱜ ᱵᱤᱥᱮᱥ ᱚᱵᱚᱥᱛᱷᱟ ᱨᱮᱱᱟᱜ ᱠᱟᱱᱟ᱾ ᱥᱟᱶᱛᱟ ᱨᱮ ᱪᱚᱞᱚᱱ ᱢᱮᱱᱟᱜ ᱚᱱᱟ ᱠᱷᱚᱱ ᱟᱨ ᱢᱤᱫ ᱨᱚᱠᱚᱢ ᱚᱵᱚᱥᱛᱷᱟ ᱥᱤᱨᱡᱟᱹᱜ ᱵᱤᱨᱩᱫ ᱥᱮ ᱡᱟᱸᱜᱮ ᱞᱮᱠᱟᱛᱮ ᱨᱩᱯᱮ ᱦᱟᱛᱟᱣᱟ᱾ ᱢᱤᱫᱴᱟᱝ ᱥᱟᱶᱛᱟ ᱞᱟᱲᱟᱣ ᱨᱮ ᱱᱚᱝᱠᱟᱱ ᱪᱟᱹᱨᱤᱛ ᱧᱮᱞ ᱧᱟᱢᱚᱜᱼᱟ᱾ ᱢᱤᱫ ᱫᱚ ᱟᱱᱟᱴ ᱥᱮ ᱮᱴᱠᱮᱴᱚᱬᱮ᱾ ᱡᱚᱛᱚ ᱥᱟᱶᱛᱟ ᱞᱟᱲᱟᱣᱱᱟ ᱨᱮᱱᱟᱜ ᱡᱚᱥ ᱜᱮ ᱦᱩᱭᱩᱜ ᱠᱟᱱᱟ ᱱᱟᱦᱟᱜ ᱚᱵᱚᱥᱛᱷᱟ ᱨᱮ ᱵᱚᱱᱚᱫᱚᱞ ᱟᱹᱜᱩ, ᱵᱟᱝᱠᱷᱟᱱ ᱚᱠᱟ ᱵᱚᱱᱚᱫᱚᱞ ᱦᱩᱭᱩᱜᱼᱟ, ᱚᱱᱟ ᱴᱷᱟᱠᱮᱫ ᱠᱟᱜ ᱦᱩᱭᱩᱜᱼᱟ᱾ ᱱᱚᱣᱟ ᱫᱚ ᱩᱱᱜᱮ ᱦᱩᱭᱩᱜᱼᱟ, ᱡᱟᱦᱟᱸ ᱛᱤᱥ ᱡᱮ ᱱᱟᱦᱟᱜ ᱥᱟᱶᱛᱟ ᱵᱮᱵᱚᱥᱛᱷᱟ ᱫᱚ ᱴᱷᱤᱠᱟᱹ ᱥᱟᱺᱦᱤᱡ ᱪᱟᱞᱟᱜ ᱟᱹᱭᱠᱟᱹᱜ ᱠᱟᱱᱟ᱾ ᱱᱚᱝᱠᱟᱱ ᱚᱠᱛᱚ ᱨᱮ ᱟᱭᱟᱜ ᱥᱟᱢᱟᱝ ᱨᱮ ᱮᱴᱠᱮᱴᱚᱬᱮ ᱢᱚᱦᱞᱮ ᱨᱮᱭᱟᱜ ᱚᱵᱚᱡᱽ ᱞᱮᱠᱟᱛᱮ ᱥᱟᱶᱛᱟ ᱞᱟᱲᱟᱣᱱᱟ ᱦᱩᱭ ᱫᱟᱲᱮᱭᱟᱜᱼᱟ᱾ ᱡᱷᱚᱛᱚ ᱥᱟᱶᱛᱟ ᱞᱟᱲᱟᱣᱱᱟ ᱪᱚᱨ ᱥᱟᱱᱟᱢ ᱦᱚᱲᱟᱜ ᱥᱚᱯᱚᱦᱚᱫ ᱛᱟᱦᱮᱱᱟ᱾ ᱞᱟᱲᱟᱣᱱᱟ ᱫᱚ ᱚᱠᱚᱭ ᱢᱤᱫ ᱦᱚᱲᱟᱜ ᱥᱮ ᱵᱟᱨ ᱦᱚᱲᱟᱜ ᱠᱟᱹᱢᱤ ᱫᱚ ᱵᱟᱝ ᱢᱮᱱ ᱜᱟᱱᱚᱜᱼᱟ᱾ ᱱᱚᱣᱟ ᱫᱚ ᱢᱤᱫ ᱜᱩᱴᱟ ᱥᱮ ᱥᱟᱱᱟᱢ ᱦᱚᱲᱟᱜ ᱥᱮᱞᱮᱫ ᱟᱨ ᱠᱟᱹᱢᱤ ᱠᱟᱱᱟ, ᱡᱟᱦᱟᱸ ᱫᱚ ᱚᱠᱟ ᱥᱟᱶᱛᱟ ᱟᱱᱟᱴ ᱨᱮᱭᱟᱜ ᱵᱤᱨᱩᱫᱽ ᱨᱮ ᱛᱤᱸᱜᱩ ᱨᱟᱠᱟᱵᱚᱜ ᱠᱟᱱᱟ᱾ ᱵᱟᱨ ᱫᱚ ᱥᱮᱢᱞᱮᱫ ᱥᱮ ᱥᱚᱝᱜᱚᱴᱷᱚᱱ᱾ ᱡᱷᱚᱛᱚ ᱥᱟᱶᱛᱟ ᱞᱟᱲᱟᱣᱱᱟ ᱨᱮᱭᱟᱜ ᱛᱟᱭᱚᱢ ᱨᱮ ᱢᱤᱫ ᱥᱮᱢᱞᱮᱫ ᱛᱟᱦᱮᱱᱟ᱾ ᱥᱟᱱᱟᱢ ᱦᱚᱲ ᱦᱚᱛᱮᱡᱛᱮ ᱡᱩᱢᱤᱫ ᱠᱟᱛᱮ ᱠᱩᱨᱩᱢᱩᱴᱩ ᱵᱮᱜᱚᱨ ᱚᱠᱟ ᱥᱟᱶᱛᱟ ᱞᱟᱲᱟᱣᱱᱟ ᱵᱟᱝ ᱦᱩᱭ ᱫᱟᱲᱮᱭᱟᱜᱼᱟ᱾ ᱥᱟᱶᱛᱟ ᱞᱟᱲᱟᱣᱱᱟ ᱥᱮ ᱥᱟᱶᱛᱟ ᱚᱵᱮᱵᱚᱥᱛᱷᱟ ᱪᱮᱛᱟᱱ ᱨᱮ ᱡᱟᱸᱜᱮ ᱥᱤᱨᱡᱟᱹᱣ ᱥᱮ ᱵᱚᱱᱚᱫᱚᱞ ᱠᱚ ᱦᱟᱹᱯᱤᱫ ᱞᱟᱹᱜᱤᱫ ᱠᱩᱨᱩᱢᱩᱴᱩ ᱫᱚ ᱵᱟᱝ ᱠᱟᱱᱟ᱾ ᱯᱮ ᱫᱚ ᱥᱚᱢᱟᱡᱽ ᱥᱚᱛᱮ ᱠᱩᱨᱩᱢᱩᱴᱩ᱾ ᱚᱠᱟ ᱥᱟᱶᱛᱟ ᱞᱟᱲᱟᱣᱱᱟ ᱨᱮ ᱡᱟᱦᱟᱸ ᱜᱮ ᱠᱩᱨᱩᱢᱩᱴᱩᱜᱼᱟ, ᱡᱷᱚᱛᱚ ᱦᱚᱲ ᱡᱩᱢᱤᱫ ᱠᱟᱛᱮ ᱠᱟᱹᱢᱤᱭᱟᱜ ᱜᱮ ᱚᱱᱟ ᱠᱚ ᱜᱩᱪᱷᱟᱹᱣ ᱥᱮ ᱥᱟᱢᱴᱟᱣ ᱦᱩᱭᱩᱜᱚᱜ ᱠᱷᱚᱡᱟ᱾ ᱟᱭᱢᱟ ᱥᱟᱶᱛᱟ ᱞᱟᱲᱟᱣᱱᱟ ᱨᱮ ᱱᱟᱣᱟ ᱠᱩᱨᱩᱢᱩᱴᱩ ᱥᱟᱢᱴᱟᱣ ᱦᱩᱭᱩᱜᱼᱟ, ᱪᱮᱫᱟᱜ ᱥᱮ ᱡᱩᱫᱤ ᱥᱟᱢᱴᱟᱣ ᱵᱟᱝ ᱦᱩᱭᱩᱜᱼᱟ, ᱛᱟᱦᱚᱞᱮ ᱵᱚᱱᱚᱫᱚᱞ ᱥᱮ ᱟᱹᱨᱩ ᱪᱮᱫ ᱞᱮᱠᱟᱨᱮ ᱦᱩᱭ ᱫᱟᱲᱮᱭᱟᱜᱼᱟ? ᱢᱮᱱᱫᱚ ᱱᱚᱝᱠᱟ ᱠᱟᱱᱟ ᱡᱮ ᱡᱚᱛᱚ ᱥᱟᱱᱛᱟᱲᱤ ᱞᱟᱲᱟᱣᱱᱟ ᱡᱩᱢᱤᱫ ᱠᱟᱛᱮ ᱜᱮ ᱦᱩᱭᱩᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱟᱨᱦᱚᱸ ᱱᱚᱝᱠᱟᱱ ᱜᱮ ᱱᱟᱣᱟ ᱵᱷᱤᱰᱤᱭᱳ ᱧᱟᱢ ᱞᱟᱹᱜᱤᱫ ᱵᱷᱤᱰᱤᱭᱳ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱫᱚ ᱥᱟᱵᱥᱠᱨᱟᱭᱤᱵ ᱛᱟᱵᱚᱱ ᱯᱮ᱾